ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤᱜᱟᱱ ᱩᱭᱦᱟᱹᱨ ᱟᱹᱪᱩᱨ ᱟᱛᱮᱫ, ᱟᱹᱰᱤᱜᱟᱱ ᱩᱭᱦᱟᱹᱨ ᱟᱹᱪᱩᱨ ᱟᱛᱮᱫ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱴᱷᱚᱯᱚᱝ ᱴᱩᱰᱩ ᱨᱤᱞᱮᱴᱮᱰ ᱵᱷᱤᱰᱤᱭᱳ ᱠᱟᱱᱟ᱾ ᱴᱷᱚᱯᱚᱝ ᱴᱩᱰᱩ ᱵᱤᱥᱚᱭ ᱛᱮ ᱱᱚᱣᱟ ᱵᱷᱤᱰᱤᱭᱳ ᱫᱚ ᱦᱟᱸᱜ ᱵᱮᱱᱟᱣ ᱦᱩᱭᱩᱜ ᱠᱟᱱᱟ᱾ ᱱᱤᱭᱟᱹ ᱢᱟᱲᱟᱝ ᱨᱮ ᱢᱤᱫ ᱵᱟᱨ ᱵᱷᱤᱰᱤᱭᱳᱧ ᱵᱮᱱᱟᱣ ᱞᱮᱜᱼᱟ, ᱚᱱᱟ ᱠᱚ ᱡᱟᱦᱟᱸ ᱴᱚᱯᱤᱠ ᱤᱫᱤ ᱠᱟᱛᱮᱫ ᱦᱟᱸᱜ ᱤᱧ ᱞᱟᱹᱭ ᱞᱮᱜᱼᱟ, ᱚᱱᱟ ᱴᱚᱯᱤᱠ ᱫᱚ ᱵᱟᱝᱟ, ᱱᱚᱣᱟ ᱫᱚ ᱟᱨ ᱢᱤᱫᱴᱟᱝ ᱰᱤᱯᱷᱟᱨᱮᱱᱴ ᱴᱚᱯᱤᱠ᱾ ᱢᱮᱱᱫᱚ ᱴᱷᱚᱯᱚᱝ ᱴᱩᱰᱩ ᱱᱚᱜᱼᱚᱭ ᱡᱮᱵᱚᱱ ᱦᱮᱞᱯ ᱮ ᱠᱟᱱ ᱫᱚ, ᱡᱟᱦᱟᱸᱭ ᱵᱚᱱ ᱜᱚᱲᱚ ᱥᱚᱯᱚᱦᱚᱫ ᱵᱚᱱ ᱮᱢᱟᱭ ᱠᱟᱱ ᱫᱚ, ᱡᱟᱦᱟᱸᱭ ᱠᱚᱦᱚᱸ ᱯᱟᱵᱽᱞᱤᱠ ᱵᱚᱱ ᱮᱢᱟᱭ ᱠᱟᱱᱟ᱾ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱜᱮ ᱦᱟᱸᱜ ᱤᱧ ᱴᱷᱮᱱ ᱨᱤᱯᱳᱨᱴ ᱥᱮᱴᱮᱨ ᱟᱠᱟᱱᱟ, ᱚᱱᱟ ᱠᱚᱫᱚ ᱦᱟᱸᱜ ᱯᱟᱵᱽᱞᱤᱠ ᱠᱚᱜᱮ ᱵᱚᱱ ᱮᱢᱟᱭ ᱠᱟᱱᱟ ᱦᱟᱸᱜ᱾ ᱯᱟᱵᱽᱞᱤᱠ ᱛᱤᱱᱟᱹᱜ ᱠᱚ ᱮᱢ ᱫᱟᱲᱮᱭᱟᱭᱟ? ᱢᱤᱫᱴᱟᱝ ᱨᱮᱸᱜᱮᱡ ᱦᱚᱲ ᱡᱩᱫᱤ ᱦᱚᱸ ᱮᱢ ᱥᱟᱱᱟᱭᱮ ᱠᱟᱱᱟ, ᱛᱤᱱᱟᱹᱜ ᱮ ᱮᱢ ᱫᱟᱲᱮᱭᱟᱭᱟ? 10 ᱴᱟᱠᱟᱭ ᱮᱢᱟᱭᱟᱭ, 20 ᱴᱟᱠᱟᱭ ᱮᱢᱟᱭᱟᱭ, 1 ᱴᱟᱠᱟ ᱦᱚᱸᱭ ᱮᱢᱟᱭᱟᱭ, 100 ᱴᱟᱠᱟ ᱦᱚᱸᱭ ᱮᱢᱟᱭᱟᱭ, 500 ᱴᱟᱠᱟ ᱦᱚᱸᱭ ᱮᱢᱟᱭᱟᱭ, ᱛᱚ 1000 ᱴᱟᱠᱟ ᱫᱷᱟᱹᱵᱤᱡ ᱦᱚᱸᱭ ᱮᱢ ᱫᱟᱲᱮᱭᱟᱭ ᱪᱮᱥᱴᱟᱭ ᱠᱷᱟᱱᱮ᱾ ᱢᱟᱱᱮ ᱤᱱᱟᱹᱜ ᱫᱷᱟᱹᱵᱤᱡ, ᱚᱱᱟ ᱠᱷᱚᱡ ᱵᱟᱹᱲᱛᱤ ᱫᱚ ᱵᱟᱵᱚᱱ ᱮᱢ ᱫᱟᱲᱮᱭᱟᱜᱼᱟ᱾ ᱡᱩᱫᱤ 1000 ᱴᱟᱠᱟ ᱠᱟᱛᱮᱫ ᱵᱚᱱ ᱮᱢᱟᱭᱟ ᱠᱤ 500 ᱴᱟᱠᱟ ᱠᱟᱛᱮᱫ ᱵᱚᱱ ᱮᱢᱟᱭᱟ, ᱛᱚᱵᱮ ᱫᱚ ᱛᱤᱱᱟᱹᱜ ᱦᱚᱲ ᱮᱢ ᱞᱮᱠᱷᱟᱱ, ᱛᱤᱱᱟᱹᱜ ᱦᱚᱲᱟᱜ ᱢᱚᱱᱮᱨᱮ ᱩᱱᱤ ᱯᱨᱚᱛᱤ ᱫᱚᱨᱚᱫ ᱢᱮᱱᱟᱜᱼᱟ, ᱩᱱᱤ ᱯᱨᱚᱛᱤ ᱫᱩᱞᱟᱹᱲ ᱢᱮᱱᱟᱜᱼᱟ, ᱛᱤᱱᱟᱹᱜ ᱦᱚᱲ ᱮᱢ ᱞᱮᱠᱷᱟᱱ ᱩᱱᱤ ᱴᱷᱤᱠ ᱨᱩᱣᱟᱹᱲᱚᱜᱼᱟᱭ, ᱦᱚᱥᱯᱤᱴᱟᱞ ᱠᱷᱚᱡ ᱵᱮᱥ ᱠᱟᱛᱮᱫ ᱨᱩᱣᱟᱹᱲ ᱫᱟᱲᱮᱭᱟᱜᱼᱟᱭ, ᱩᱱᱤᱭᱟᱜ ᱤᱞᱟᱡᱽ ᱥᱟᱹᱦᱤ ᱥᱮ ᱦᱩᱭ ᱫᱟᱲᱮᱭᱟᱜᱼᱟ, ᱢᱮᱱᱫᱚ ᱩᱱᱤ ᱚᱯᱟᱨᱮᱥᱚᱱ ᱦᱩᱭ ᱫᱟᱲᱮᱭᱟᱜᱼᱟ, ᱢᱮᱱᱫᱚ ᱡᱟᱦᱟᱸ ᱞᱟᱡ ᱨᱮ ᱫᱟᱜ ᱡᱚᱢᱟ ᱟᱠᱟᱱ ᱛᱟᱭᱟ, ᱚᱱᱟ ᱚᱯᱟᱨᱮᱥᱚᱱ ᱦᱩᱭ ᱫᱟᱲᱮᱭᱟᱜᱼᱟ ᱟᱨ ᱫᱤᱞᱞᱤ ᱨᱮ ᱴᱨᱤᱴᱢᱮᱱᱴ ᱦᱩᱭ ᱫᱟᱲᱮᱭᱟᱜᱼᱟ, ᱡᱟᱦᱟᱸ ᱠᱤ ᱰᱚᱠᱴᱚᱨ ᱠᱚ ᱞᱟᱹᱭ ᱞᱮᱜᱼᱟ 25 ᱠᱷᱚᱡ 30 ᱞᱟᱠᱷ ᱴᱟᱠᱟ ᱠᱷᱚᱨᱪᱟᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱢᱮᱱᱠᱷᱟᱱ ᱟᱵᱚ ᱴᱷᱚᱯᱚᱝ ᱴᱩᱰᱩᱣᱟᱜ ᱵᱷᱤᱰᱤᱭᱳ ᱫᱚ ᱞᱟᱠᱷ ᱞᱟᱠᱷ ᱦᱚᱲ, ᱢᱤᱞᱤᱭᱚᱱ ᱢᱤᱞᱤᱭᱚᱱ ᱦᱚᱲ ᱵᱚᱱ ᱧᱮᱞ ᱜᱮᱭᱟ, ᱧᱮᱞ ᱜᱮᱭᱟ ᱵᱚᱱ᱾ ᱚᱱᱟ ᱢᱮᱱᱛᱮ ᱵᱟᱝᱟ ᱡᱮ 1 ᱢᱤᱞᱤᱭᱚᱱ ᱦᱚᱲ ᱵᱚᱱ ᱧᱮᱞ ᱠᱮᱜᱼᱟ, 1 ᱢᱤᱞᱤᱭᱚᱱ ᱦᱚᱲ ᱜᱮ ᱦᱟᱸᱜ ᱯᱩᱭᱥᱟᱹ ᱵᱚᱱ ᱰᱚᱱᱮᱴᱟ, ᱚᱱᱠᱟᱱ ᱢᱚᱱᱮ ᱦᱚᱲ ᱫᱚ ᱵᱟᱹᱱᱩᱜ ᱠᱚᱣᱟ᱾ ᱟᱹᱰᱤᱜᱟᱱ ᱦᱚᱲ ᱫᱚ ᱦᱟᱸᱜ ᱚᱞ ᱯᱟᱲᱦᱟᱣ ᱩᱱᱟᱹᱜ ᱵᱟᱵᱚᱱ ᱵᱟᱲᱟᱭᱟ, ᱟᱨ ᱵᱟᱝ ᱯᱷᱳᱱ ᱯᱮ ᱠᱚᱨᱮᱱᱟᱜ ᱩᱱᱟᱹᱜ ᱵᱮᱵᱚᱥᱛᱷᱟ ᱵᱟᱵᱚᱱ ᱵᱟᱲᱟᱭᱟ, ᱟᱵᱚ ᱫᱚ ᱵᱟᱵᱚᱱ ᱰᱚᱱᱮᱴ ᱫᱟᱲᱮᱭᱟᱜᱼᱟ᱾ ᱟᱹᱰᱤᱜᱟᱱ ᱦᱚᱲ ᱫᱚ ᱡᱟᱦᱟᱸᱭ ᱠᱚ ᱦᱟᱸᱜ ᱵᱚᱱ ᱥᱤᱠᱠᱷᱤᱛ ᱧᱚᱜ ᱟᱠᱟᱱᱟ, ᱯᱷᱳᱱ ᱯᱮ ᱠᱚᱵᱚᱱ ᱤᱭᱩᱡᱽ ᱵᱟᱲᱟᱭᱟ, ᱩᱱᱠᱩ ᱫᱚ ᱦᱟᱸᱜ ᱵᱚᱱ ᱮᱢ ᱜᱮᱭᱟ᱾ ᱛᱚ ᱚᱱᱠᱟᱱ ᱠᱚ, ᱚᱱᱟ ᱵᱷᱤᱛᱤᱨ ᱨᱮ ᱟᱨᱦᱚᱸ ᱦᱮᱴᱚᱨᱥ ᱠᱤᱪᱷᱩ ᱢᱮᱱᱟᱜ ᱠᱚᱣᱟ, ᱦᱮᱴᱚᱨᱥ ᱠᱤᱪᱷᱩ ᱢᱮᱱᱟᱜ ᱠᱚᱣᱟ᱾ ᱛᱚᱵᱮ ᱫᱚ ᱱᱚᱝᱠᱟ ᱢᱮᱥᱟ ᱞᱮᱠᱷᱟᱱ ᱫᱚ ᱛᱤᱱᱟᱹᱜ ᱦᱚᱲ ᱦᱟᱸᱜ ᱛᱤᱱᱟᱹᱜ ᱠᱟᱛᱮᱫ ᱵᱚᱱ ᱮᱢᱟ, 25-30 ᱞᱟᱠᱷ ᱦᱩᱭ ᱜᱚᱫᱚᱜᱼᱟ᱾ ᱛᱚ ᱱᱚᱣᱟ ᱫᱚ ᱟᱹᱰᱤ ᱦᱟᱦᱟᱲᱟ ᱨᱮᱱᱟᱜ ᱠᱟᱛᱷᱟ ᱠᱟᱱᱟ᱾ ᱩᱱᱟᱹᱜ ᱴᱟᱠᱟ ᱡᱟᱣᱨᱟ ᱦᱚᱸ ᱠᱚᱢ ᱠᱟᱛᱷᱟ ᱫᱚ ᱵᱟᱝ ᱠᱟᱱᱟ ᱦᱟᱸᱜ᱾ ᱟᱹᱰᱤᱜᱟᱱ ᱦᱚᱲ, ᱟᱹᱰᱤᱜᱟᱱ ᱦᱚᱲ ᱮᱢ ᱞᱮᱱᱟ ᱡᱟᱭ ᱠᱤ 25-30 ᱞᱟᱠᱷ ᱴᱟᱠᱟ ᱫᱚ ᱦᱩᱭᱩᱜᱼᱟ᱾ ᱢᱟᱱᱮ 25-30 ᱞᱟᱠᱷ, 25-30 ᱞᱟᱠᱷ ᱦᱚᱲ ᱵᱚᱱ ᱮᱢᱟ ᱡᱩᱫᱤ ᱢᱤᱢᱤᱫ ᱴᱟᱠᱟ ᱠᱟᱛᱮᱫ, ᱛᱚᱵᱮ ᱫᱚ 25-30 ᱞᱟᱠᱷ ᱦᱩᱭ ᱫᱟᱲᱮᱭᱟᱜᱼᱟ ᱢᱤᱫᱴᱟᱝ ᱵᱷᱤᱰᱤᱭᱳ᱾ ᱫᱟᱹᱲ ᱫᱚ ᱟᱹᱰᱤ ᱜᱟᱱᱮ ᱫᱟᱹᱲᱮᱜᱼᱟᱭ, ᱧᱮᱞ ᱦᱚᱸ ᱟᱹᱰᱤ ᱜᱟᱱ ᱠᱚ ᱧᱮᱞᱮᱜᱼᱟ, ᱥᱟᱱᱛᱟᱲ ᱦᱚᱲ ᱦᱚᱸ ᱟᱹᱰᱤ ᱜᱟᱱ ᱢᱮᱱᱟᱜ ᱠᱚᱣᱟ᱾ ᱡᱩᱫᱤ ᱦᱚᱸ 30 ᱞᱟᱠᱷ ᱦᱚᱲ ᱢᱤᱢᱤᱫ ᱴᱟᱠᱟ ᱠᱟᱛᱮᱫ ᱵᱚᱱ ᱮᱢᱟ, ᱢᱤᱢᱤᱫ ᱴᱟᱠᱟ ᱠᱟᱛᱮᱫ, ᱟᱹᱰᱤ ᱠᱚᱢ ᱵᱩᱡᱷᱟᱹᱜ ᱠᱟᱱᱟ᱾ 1 ᱴᱟᱠᱟ ᱡᱟᱦᱟᱸᱭ ᱦᱚᱸ ᱮᱢ ᱜᱚᱫ ᱠᱟᱜᱼᱟᱭ, 1 ᱴᱟᱠᱟ, 1 ᱴᱟᱠᱟᱢ ᱰᱚᱱᱮᱴ ᱜᱚᱫ ᱠᱟᱜᱼᱟ, ᱢᱮᱱᱠᱷᱟᱱ 30 ᱞᱟᱠᱷ ᱦᱚᱲ ᱰᱚᱱᱮᱴ ᱦᱩᱭ ᱟᱵᱚᱱᱟ ᱢᱤᱢᱤᱫ ᱴᱟᱠᱟ, ᱛᱚᱵᱮ ᱫᱚ 30 ᱞᱟᱠᱷ ᱴᱟᱠᱟ ᱦᱩᱭᱩᱜᱼᱟ᱾ ᱢᱮᱱᱠᱷᱟᱱ ᱡᱚᱛᱚ ᱦᱚᱲ ᱫᱚ 1 ᱴᱟᱠᱟ ᱮᱢ ᱦᱚᱸ ᱵᱟᱝ ᱮᱢ ᱥᱟᱱᱟ ᱠᱚᱣᱟ, 1 ᱴᱟᱠᱟ ᱦᱚᱸ ᱵᱟᱝ ᱮᱢ ᱥᱟᱱᱟ ᱠᱚᱣᱟ᱾ ᱟᱹᱰᱤᱜᱟᱱ ᱦᱚᱲ ᱢᱮᱱᱟᱜ ᱵᱚᱱᱟ᱾ ᱟᱨ ᱠᱤᱪᱷᱩ ᱜᱟᱱ ᱢᱟ ᱦᱟᱸᱜ ᱚᱱᱮ ᱚᱱᱠᱟᱧ ᱞᱟᱹᱭ ᱠᱮᱜᱼᱟ, ᱵᱟᱵᱚᱱ ᱵᱟᱲᱟᱭᱟ ᱵᱷᱮᱡᱟ ᱨᱮᱱᱟᱜ ᱯᱨᱚᱥᱮᱥ, ᱚᱱᱟ ᱠᱷᱟᱹᱛᱤᱨ ᱵᱟᱝ ᱠᱚ ᱮᱢᱟ᱾ ᱛᱚ ᱱᱤᱛᱚᱜ ᱢᱤᱫ ᱠᱟᱛᱷᱟᱧ ᱞᱟᱹᱭ ᱥᱚᱫᱚᱨᱟ, ᱱᱤᱛᱚᱜ ᱢᱤᱫ ᱠᱟᱛᱷᱟᱧ ᱞᱟᱹᱭ ᱥᱚᱫᱚᱨᱟ᱾ ᱱᱚᱣᱟ ᱫᱚ ᱦᱟᱸᱜ ᱟᱹᱰᱤ ᱤᱢᱯᱚᱨᱴᱮᱱᱴ ᱠᱟᱛᱷᱟ ᱠᱟᱱᱟ, ᱱᱚᱣᱟ ᱵᱷᱤᱰᱤᱭᱳ ᱚᱱᱟ ᱠᱷᱟᱹᱛᱤᱨ ᱥᱮᱭᱟᱨ ᱛᱟᱵᱚᱱ ᱯᱮ ᱡᱟᱦᱟᱸ ᱛᱤᱱᱟᱹᱜ ᱯᱮ ᱫᱟᱲᱮᱭᱟᱜ ᱛᱟᱵᱚᱱᱟ᱾ ᱟᱵᱚ ᱥᱟᱱᱛᱟᱲ ᱦᱚᱲ ᱟᱹᱰᱤᱜᱟᱱ ᱠᱤᱥᱟᱹᱬ ᱦᱚᱲ ᱢᱮᱱᱟᱜ ᱵᱚᱱᱟ, ᱟᱹᱰᱤᱜᱟᱱ, ᱟᱹᱰᱤᱜᱟᱱ ᱠᱤᱥᱟᱹᱬ ᱦᱚᱲ ᱢᱮᱱᱟᱜ ᱵᱚᱱᱟ᱾ ᱛᱚ ᱢᱟᱱᱮ ᱠᱳᱴᱤ ᱠᱳᱴᱤ ᱴᱟᱠᱟ ᱨᱮᱱᱟᱜ ᱥᱚᱢᱯᱚᱛᱤ ᱢᱮᱱᱟᱜ ᱛᱟᱵᱚᱱᱟ, ᱠᱳᱴᱤ ᱠᱳᱴᱤ ᱴᱟᱠᱟ ᱨᱮᱱᱟᱜ ᱥᱚᱢᱯᱚᱛᱤ, ᱴᱟᱠᱟ ᱯᱚᱭᱥᱟ ᱦᱚᱸ ᱢᱮᱱᱟᱜᱼᱟ, ᱜᱟᱹᱰᱤ ᱢᱚᱴᱚᱨ ᱦᱚᱸ ᱟᱹᱰᱤ ᱟᱹᱰᱤ ᱢᱮᱱᱟᱜ ᱛᱟᱵᱚᱱᱟ, ᱜᱟᱹᱰᱤ ᱢᱚᱴᱚᱨ ᱦᱚᱸ ᱟᱹᱰᱤ ᱟᱹᱰᱤ ᱢᱮᱱᱟᱜ ᱛᱟᱵᱚᱱᱟ, ᱴᱟᱠᱟ ᱦᱚᱸ ᱟᱹᱰᱤ ᱟᱹᱰᱤ ᱢᱮᱱᱟᱜ ᱛᱟᱵᱚᱱᱟ᱾ ᱠᱤᱥᱟᱹᱬ ᱦᱚᱲ ᱞᱟᱹᱭ ᱞᱮᱠᱷᱟᱱ ᱫᱚ ᱰᱟᱭᱨᱮᱠᱴ ᱥᱤᱫᱷᱟᱹᱧ ᱞᱟᱹᱭᱮᱜᱼᱟ, ᱱᱮᱛᱟ ᱢᱚᱱᱛᱨᱤ ᱦᱚᱲ᱾ ᱟᱪᱪᱷᱟ, ᱟᱵᱚ ᱡᱩᱫᱤ ᱡᱷᱟᱲᱠᱷᱚᱸᱰ ᱨᱤᱱᱤᱡ ᱪᱤᱯ ᱢᱤᱱᱤᱥᱴᱟᱨ ᱠᱟᱛᱷᱟ ᱵᱚᱱ ᱨᱚᱯᱚᱲᱟ, ᱩᱱᱤ ᱦᱚᱸ ᱥᱟᱱᱛᱟᱲ ᱜᱮ᱾ ᱡᱷᱟᱲᱠᱷᱚᱸᱰ ᱨᱤᱱᱤᱡ ᱪᱤᱯ ᱢᱤᱱᱤᱥᱴᱟᱨ, ᱩᱱᱤ ᱦᱚᱸ ᱥᱟᱱᱛᱟᱲ ᱜᱮ᱾ ᱦᱮᱸ, ᱛᱚᱵᱮ ᱩᱱᱠᱩ ᱴᱷᱮᱱ ᱫᱚ ᱛᱤᱱᱟᱹᱜ ᱴᱟᱠᱟ ᱨᱮᱱᱟᱜ ᱥᱚᱢᱯᱚᱛᱤ ᱢᱮᱱᱟᱜᱼᱟ? ᱟᱵᱚ ᱥᱤᱵᱩ ᱥᱚᱨᱮᱱ ᱠᱟᱛᱷᱟ ᱜᱮᱵᱚᱱ ᱞᱟᱹᱭᱟ, ᱦᱮᱢᱚᱱᱛ ᱥᱚᱨᱮᱱ ᱠᱟᱛᱷᱟ ᱵᱚᱱ ᱞᱟᱹᱭᱟ, ᱛᱤᱱᱟᱹᱜ ᱴᱟᱠᱟ ᱢᱮᱱᱟᱜᱼᱟ ᱩᱱᱠᱩ ᱴᱷᱮᱱ? ᱟᱹᱰᱤᱜᱟᱱ ᱴᱟᱠᱟ ᱢᱮᱱᱟᱜᱼᱟ᱾ ᱪᱤᱯ ᱢᱤᱱᱤᱥᱴᱟᱨ ᱨᱤᱱ ᱩᱱᱠᱩ ᱫᱚ, ᱢᱟᱱᱮ ᱪᱤᱯ ᱢᱤᱱᱤᱥᱴᱟᱨ ᱯᱷᱮᱢᱤᱞᱤ ᱠᱟᱱᱟ ᱠᱚ ᱩᱱᱠᱩ ᱫᱚ ᱥᱮᱫᱟᱭ ᱠᱷᱚᱱ, ᱢᱟᱱᱮ ᱱᱮᱛᱟ ᱢᱚᱱᱛᱨᱤ ᱯᱷᱮᱢᱤᱞᱤ ᱠᱟᱱᱟ ᱠᱚ᱾ ᱩᱱᱠᱩ ᱴᱷᱮᱱ ᱛᱤᱱᱟᱹᱜ ᱴᱟᱠᱟ ᱢᱮᱱᱟᱜᱼᱟ? 25-30 ᱞᱟᱠᱷ ᱫᱚ ᱪᱮᱫ ᱠᱟᱱᱟ ᱩᱱᱠᱩ ᱵᱟᱠᱷᱨᱟ ᱫᱚ? ᱠᱳᱴᱤ ᱠᱳᱴᱤ ᱴᱟᱠᱟ ᱨᱤᱱ ᱦᱚᱲ ᱠᱟᱱᱟ ᱠᱚ᱾ 25-30 ᱞᱟᱠᱷ ᱪᱟᱦᱟᱣ ᱞᱮᱠᱷᱟᱱ ᱥᱟᱸᱜᱮ ᱥᱟᱝ ᱠᱚ ᱮᱢ ᱫᱟᱲᱮᱭᱟᱜᱼᱟ, ᱢᱮᱱᱠᱷᱟᱱ ᱵᱟᱝ ᱮᱢ ᱥᱟᱱᱟ ᱠᱚᱣᱟ᱾ ᱩᱱᱠᱩ ᱠᱚ ᱪᱟᱦᱟᱣᱟ, ᱱᱩᱭ ᱦᱚᱲ ᱵᱟᱠᱷᱨᱟ ᱪᱮᱫᱟᱜ ᱵᱚᱱ ᱠᱷᱚᱨᱪᱟᱭᱟ? ᱩᱱᱤ ᱦᱚᱲ ᱫᱚ ᱤᱱᱠᱟᱹ ᱜᱮ ᱛᱟᱦᱮᱸ ᱦᱚᱪᱚᱱᱟᱭ᱾ ᱡᱟᱦᱟᱸ ᱛᱤᱱᱟᱹᱜ ᱵᱮᱥ ᱤᱱᱠᱟᱹ ᱯᱷᱨᱤ ᱯᱷᱨᱤ ᱛᱮ ᱡᱟᱦᱟᱸ ᱞᱮᱠᱟᱭ ᱵᱮᱥᱚᱜ ᱠᱷᱟᱱ ᱵᱮᱥᱚᱜᱼᱟᱭ, ᱟᱨ ᱵᱟᱝᱠᱷᱟᱱ ᱫᱚ ᱮᱴᱠᱮᱴᱚᱬᱮ ᱨᱮ ᱯᱟᱲᱟᱜᱼᱟᱭ᱾ ᱩᱱᱤ ᱵᱟᱠᱷᱨᱟ ᱫᱚ ᱪᱮᱫᱟᱜ ᱯᱩᱭᱥᱟᱹ ᱵᱚᱱ ᱠᱷᱚᱨᱪᱟᱭᱟ? ᱚᱱᱮ ᱚᱱᱠᱟ ᱠᱟᱛᱷᱟ᱾ ᱢᱮᱱᱠᱷᱟᱱ ᱱᱮᱛᱟ ᱢᱚᱱᱛᱨᱤ ᱴᱷᱮᱱ ᱟᱹᱰᱤᱜᱟᱱ ᱴᱟᱠᱟ ᱢᱮᱱᱟᱜᱼᱟ᱾ ᱢᱟᱱᱮ ᱱᱚᱣᱟ ᱫᱚ ᱪᱤᱯ ᱢᱤᱱᱤᱥᱴᱟᱨ ᱠᱟᱛᱷᱟᱧ ᱞᱟᱹᱭ ᱠᱮᱜᱼᱟ, ᱩᱱᱤ ᱪᱟᱦᱟᱣ ᱠᱷᱟᱱ ᱮᱠᱞᱟ ᱛᱮᱜᱮ ᱤᱞᱟᱡᱽ ᱫᱟᱲᱮᱭᱟᱭ ᱴᱷᱚᱯᱚᱝ ᱴᱩᱰᱩ ᱫᱚ᱾ ᱟᱪᱪᱷᱟ, ᱩᱱᱤ ᱪᱟᱞᱟᱣᱮᱱᱟᱭ ᱪᱤᱯ ᱢᱤᱱᱤᱥᱴᱟᱨ ᱠᱟᱛᱷᱟ᱾ ᱤᱱᱟᱹ ᱯᱚᱨᱮ ᱮᱢᱮᱞᱮ ᱟᱹᱰᱤᱜᱟᱱ ᱢᱮᱱᱟᱜ ᱠᱚᱣᱟ, ᱮᱢᱮᱞᱮ ᱟᱹᱰᱤᱜᱟᱱ ᱢᱮᱱᱟᱜ ᱠᱚᱣᱟ᱾ ᱮᱢᱮᱞᱮ ᱴᱷᱮᱱ ᱦᱚᱸ 30-40 ᱞᱟᱠᱷ ᱫᱚ ᱪᱮᱫ ᱦᱚᱸ ᱵᱟᱝ ᱠᱟᱱᱟ᱾ ᱟᱹᱰᱤᱜᱟᱱ ᱴᱟᱠᱟ ᱨᱮᱱ ᱢᱟᱹᱞᱤᱠ ᱠᱟᱱᱟ ᱠᱚ ᱮᱢᱮᱞᱮ ᱦᱚᱸ᱾ 30-40 ᱞᱟᱠᱷ ᱫᱚ ᱪᱮᱫ ᱦᱚᱸ ᱵᱟᱝ ᱠᱟᱱᱟ᱾ ᱟᱨ 30 ᱞᱟᱠᱷ ᱫᱚ ᱯᱮ ᱯᱩᱱ ᱦᱚᱲ ᱮᱢᱮᱞᱮ ᱦᱚᱸ ᱡᱩᱫᱤ ᱡᱚᱴᱟᱣ ᱠᱟᱛᱮᱫ 5-5 ᱞᱟᱠᱷ ᱦᱚᱸᱠᱚ ᱮᱢᱟ ᱡᱩᱫᱤ, ᱟᱨᱟᱢ ᱥᱮ ᱦᱩᱭ ᱫᱟᱲᱮᱭᱟᱜᱼᱟ, ᱪᱮᱫ ᱦᱚᱸ ᱮᱴᱠᱮᱴᱚᱬᱮ ᱵᱟᱝᱟ᱾ ᱮᱢᱮᱞᱮ ᱦᱚᱸ ᱢᱮᱱᱟᱜ ᱠᱚᱣᱟ ᱟᱹᱰᱤᱜᱟᱱ, ᱢᱟᱱᱮ ᱟᱹᱰᱤᱜᱟᱱ, ᱢᱟᱱᱮ ᱵᱞᱮᱠ ᱢᱟᱱᱤ ᱢᱮᱱᱟᱜᱼᱟ ᱩᱱᱠᱩ ᱴᱷᱮᱡ, ᱢᱮᱱᱠᱷᱟᱱ ᱵᱟᱝ ᱮᱢ ᱥᱟᱱᱟ ᱠᱚᱣᱟ, ᱵᱟᱝ ᱮᱢ ᱥᱟᱱᱟ᱾ ᱱᱚᱜᱼᱚᱭ ᱡᱮ ᱨᱤᱥᱮᱱᱴᱞᱤ ᱟᱞᱮ ᱩᱲᱤᱥᱥᱟ ᱥᱮᱱ ᱠᱷᱚᱡ ᱢᱤᱫᱴᱟᱝ, ᱩᱱᱤ ᱫᱚ ᱯᱟᱹᱨᱣᱟᱹ ᱵᱷᱟᱹᱴᱤ ᱵᱟᱞᱟ, ᱯᱟᱹᱨᱣᱟᱹ ᱠᱳᱢᱯᱟᱱᱤ ᱵᱟᱞᱟ, ᱩᱱᱤ 300, 350 ᱠᱨᱳᱲ, ᱢᱟᱱᱮ 350 ᱠᱳᱴᱤ, ᱠᱳᱴᱤ ᱨᱤᱱᱤᱡ ᱢᱟᱹᱞᱤᱠ, ᱩᱱᱟᱹᱜ ᱠᱳᱴᱤ ᱟᱡ ᱴᱷᱮᱡ ᱛᱟᱦᱮᱸ ᱠᱟᱱᱟ᱾ ᱵᱷᱟᱹᱵᱤ ᱛᱟᱵᱚᱱ ᱯᱮ᱾ ᱛᱚ ᱩᱱᱟᱹᱜ ᱠᱳᱴᱤ ᱨᱤᱱᱤᱡ ᱢᱟᱹᱞᱤᱠ, ᱩᱱᱤ ᱱᱤᱛᱚᱜ ᱠᱚ ᱥᱟᱵ ᱠᱮᱫᱮᱭᱟ, ᱚᱱᱟ ᱯᱚᱭᱥᱟ ᱦᱟᱸᱜ ᱥᱚᱨᱠᱟᱨᱮ ᱤᱫᱤ ᱠᱟᱜᱼᱟᱭ, ᱛᱟᱨᱯᱚᱨᱮ ᱦᱟᱸᱜ ᱛᱟᱭᱚᱢ ᱵᱤᱫᱟᱹᱞ ᱦᱩᱭ ᱛᱮᱠᱚ ᱮᱢ ᱨᱩᱣᱟᱹᱲᱟᱭᱟ᱾ ᱚᱱᱟ ᱫᱚ ᱦᱟᱸᱜ ᱵᱤᱪᱟᱹᱨ ᱯᱚᱨᱮ ᱵᱟᱰᱟᱭᱚᱜᱼᱟ᱾ ᱢᱮᱱᱠᱷᱟᱱ ᱚᱱᱠᱟᱱ ᱠᱚ, ᱚᱱᱠᱟ ᱩᱱᱤ ᱦᱚᱸ ᱢᱤᱫᱴᱟᱝ ᱱᱮᱛᱟ ᱠᱟᱱᱟᱭ, ᱡᱷᱟᱲᱠᱷᱚᱸᱰ ᱨᱤᱱᱤᱡ ᱢᱤᱫᱴᱟᱝ ᱢᱤᱱᱤᱥᱴᱟᱨ ᱠᱟᱱᱟᱭ᱾ ᱛᱚ ᱚᱱᱠᱟᱱ ᱠᱚ ᱟᱹᱰᱤᱜᱟᱱ ᱢᱤᱱᱤᱥᱴᱟᱨ ᱢᱮᱱᱟᱜ ᱠᱚᱣᱟ ᱡᱷᱟᱲᱠᱷᱚᱸᱰ ᱨᱮ, ᱥᱟᱱᱛᱟᱲ ᱦᱚᱲ ᱵᱟᱝ ᱮᱢ ᱥᱟᱱᱟᱭᱮᱫ ᱠᱚᱣᱟ᱾ ᱠᱟᱛᱷᱟ ᱫᱚ ᱦᱩᱭᱩᱜ ᱠᱟᱱᱟ, ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮᱫᱚ, ᱱᱚᱣᱟ ᱵᱷᱤᱰᱤᱭᱳ ᱫᱚ ᱩᱱᱠᱩ ᱠᱚ ᱵᱟᱠᱷᱨᱟ ᱜᱤᱧ ᱵᱮᱱᱟᱣᱮᱫᱼᱟ᱾ ᱩᱱᱠᱩ ᱢᱮᱱ ᱫᱚ ᱦᱟᱸᱜ ᱦᱩᱭᱛᱚ ᱤᱧ ᱫᱚᱯᱮ ᱟᱹᱲᱤᱥ ᱫᱟᱲᱮᱭᱟᱹᱧᱟ, ᱚᱱᱟ ᱫᱚ ᱦᱟᱸᱜ ᱤᱧ ᱟᱹᱲᱤᱥᱟᱹᱧ ᱨᱮᱦᱚᱸ ᱯᱮ ᱪᱮᱫ ᱦᱚᱸ ᱮᱴᱠᱮᱴᱚᱬᱮ ᱵᱟᱝᱟ᱾ ᱡᱟᱦᱟᱸ ᱛᱤᱱᱟᱹᱜ ᱜᱮ ᱠᱤᱥᱟᱹᱬ ᱦᱚᱲ ᱢᱮᱱᱟᱜ ᱯᱮᱭᱟ, ᱢᱟᱱᱮ ᱠᱩᱴᱤ ᱪᱮᱛᱟᱱ ᱨᱮᱱ ᱦᱚᱲ, ᱞᱟᱠᱷ ᱠᱟᱛᱷᱟ ᱫᱚ ᱱᱚᱰᱮ ᱫᱚ ᱵᱟᱹᱧ ᱞᱟᱹᱭᱮᱜᱼᱟ, ᱠᱩᱴᱤ ᱪᱮᱛᱟᱱ ᱨᱮᱱ ᱦᱚᱲ, ᱠᱩᱴᱤ ᱪᱮᱛᱟᱱ ᱨᱮᱱ ᱦᱚᱲ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱠᱩᱴᱤ ᱦᱚᱲ ᱵᱟᱠᱷᱨᱟ ᱫᱚ 50,000 ᱫᱚ ᱪᱮᱫ ᱦᱚᱸ ᱵᱟᱝ ᱠᱟᱱᱟ, 1 ᱞᱟᱠᱷ ᱦᱚᱸ ᱪᱮᱫ ᱦᱚᱸ ᱵᱟᱝ ᱠᱟᱱᱟ᱾ 1 ᱞᱟᱠᱷ ᱡᱩᱫᱤ ᱩᱱᱤ ᱰᱚᱱᱮᱴ ᱜᱚᱫ ᱠᱟᱜᱼᱟᱭ, ᱪᱮᱫ ᱦᱚᱸ ᱵᱟᱝ ᱠᱟᱱᱟ᱾ ᱟᱪᱪᱷᱟ, ᱚᱱᱠᱟ ᱜᱮ ᱠᱩᱴᱤ ᱪᱮᱛᱟᱱ ᱨᱮᱱ ᱦᱚᱲ ᱟᱹᱰᱤ ᱜᱟᱱ ᱠᱚ ᱩᱰᱩᱠᱚᱜᱼᱟ ᱡᱷᱟᱲᱠᱷᱚᱸᱰ ᱨᱮ᱾ ᱟᱵᱚ ᱴᱟᱴᱟ ᱠᱳᱢᱯᱟᱱᱤ ᱠᱚᱨᱮ ᱠᱚ ᱡᱚᱵᱮᱜᱼᱟ, ᱟᱹᱰᱤ ᱢᱟᱨᱟᱝ ᱢᱟᱨᱟᱝ MD ᱠᱚ ᱢᱮᱱᱟᱜ ᱠᱚᱣᱟ, ᱮᱢᱟᱱ ᱛᱮᱢᱟᱱ ᱠᱳᱢᱯᱟᱱᱤ ᱨᱮ ᱢᱟᱨᱟᱝ ᱢᱟᱨᱟᱝ ᱪᱮᱭᱟᱨᱢᱮᱱ ᱠᱚ ᱦᱮᱱᱟᱜ ᱠᱚᱣᱟ, ᱵᱮᱝᱠ ᱢᱮᱱᱮᱡᱟᱨ ᱠᱚ ᱢᱮᱱᱟᱜ ᱠᱚᱣᱟ, ᱟᱹᱰᱤ ᱜᱟᱱ ᱢᱮᱱᱟᱜ ᱠᱚᱣᱟ ᱡᱷᱟᱲᱠᱷᱚᱸᱰ ᱨᱮᱦᱚᱸ᱾ 50,000, 1 ᱠᱳᱴᱤ, ᱚᱱᱟ ᱠᱚᱫᱚ ᱪᱮᱫ ᱦᱚᱸ ᱵᱟᱝ ᱠᱟᱱᱟ᱾ ᱩᱱᱠᱩ ᱫᱚ ᱦᱟᱱᱛᱮ ᱱᱟᱛᱮ ᱠᱚᱛᱮ ᱦᱚᱸᱠᱚ ᱤᱱᱠᱟᱢ ᱫᱟᱲᱮᱭᱟᱜ ᱠᱟᱱᱟ᱾ ᱩᱱᱠᱩ ᱦᱚᱸᱠᱚ ᱰᱚᱱᱮᱴ ᱫᱟᱲᱮᱭᱟᱜᱼᱟ, ᱢᱟᱱᱮ ᱰᱷᱮᱨ ᱮᱢᱟᱣᱩᱱᱴ ᱩᱱᱠᱩ ᱡᱩᱫᱤ ᱠᱚ ᱪᱟᱦᱟᱣ ᱠᱷᱟᱱ ᱠᱚ ᱰᱚᱱᱮᱴ ᱫᱟᱲᱮᱭᱟᱜᱼᱟ᱾ ᱟᱨ ᱚᱱᱟ ᱵᱟᱫᱮ ᱱᱮᱛᱟ ᱢᱚᱱᱛᱨᱤ ᱡᱟᱦᱟᱸ ᱠᱚ ᱛᱟᱦᱮᱱᱟ, ᱩᱱᱠᱩ ᱢᱟ ᱵᱞᱟᱠ ᱢᱟᱱᱤ ᱟᱹᱰᱤᱜᱟᱱ ᱢᱮᱱᱟᱜ ᱠᱟᱜᱼᱟ ᱩᱱᱠᱩ ᱴᱷᱮᱡ᱾ ᱢᱟᱱᱮ ᱵᱟᱝ ᱠᱚ ᱯᱟᱹᱛᱭᱟᱹᱜ ᱨᱮᱦᱚᱸ, ᱟᱠᱚ ᱴᱷᱮᱡ ᱢᱮᱱᱟᱜᱼᱟ, ᱩᱱᱠᱩ ᱫᱚᱠᱚ ᱵᱟᱰᱟᱭ ᱜᱮᱭᱟ ᱟᱠᱚ ᱴᱷᱮᱡ ᱢᱮᱱᱟᱜ ᱠᱟᱜᱼᱟ᱾ ᱵᱟᱠᱷᱟᱡ ᱡᱟᱦᱟᱸ ᱛᱤᱱᱟᱹᱜ ᱥᱚᱨᱠᱟᱨᱮ ᱮᱢᱟ ᱠᱚᱣᱟᱭ ᱯᱩᱭᱥᱟᱹ, ᱤᱱᱟᱹ ᱯᱩᱭᱥᱟᱹ ᱛᱮᱫᱚ ᱟᱠᱚ ᱫᱚ ᱪᱮᱫ ᱦᱚᱸ ᱵᱟᱠᱚ ᱪᱚᱲᱟᱣ ᱫᱟᱲᱮᱭᱟᱜᱼᱟ᱾ ᱢᱮᱱᱠᱷᱟᱱ ᱟᱠᱚᱣᱟᱜ ᱚᱲᱟᱜ ᱫᱩᱣᱟᱹᱨ, ᱜᱟᱹᱰᱤ ᱢᱚᱴᱚᱨ ᱧᱮᱞ ᱯᱮ, ᱩᱱᱠᱩᱣᱟᱜ ᱫᱚ ᱟᱹᱰᱤ ᱮᱴᱟᱜ ᱜᱮᱠᱚ ᱪᱚᱲᱟᱜᱼᱟ᱾ ᱠᱟᱛᱷᱟ ᱫᱚ ᱦᱩᱭᱩᱜ ᱠᱟᱱᱟ, ᱩᱱᱠᱩ ᱴᱷᱮᱡ ᱵᱞᱟᱠ ᱢᱟᱱᱤ ᱠᱚ ᱢᱮᱱᱟᱜ ᱠᱟᱜᱼᱟ᱾ ᱡᱩᱫᱤ ᱵᱞᱟᱠ ᱢᱟᱱᱤ ᱠᱚ ᱢᱮᱱᱟᱜ ᱠᱟᱜᱼᱟ, ᱟᱯᱮ ᱠᱚ ᱡᱩᱫᱤ ᱢᱤᱫᱴᱟᱝ ᱦᱚᱲ ᱨᱩᱣᱟᱹ ᱨᱮ ᱯᱟᱲᱟᱣ ᱟᱠᱟᱱᱟᱭ, ᱟᱡᱟᱨ ᱨᱮ ᱯᱟᱲᱟᱣ ᱟᱠᱟᱱᱟᱭ, ᱩᱱᱤ ᱡᱩᱫᱤ 1 ᱞᱟᱠᱷ 2 ᱞᱟᱠᱷ ᱯᱮ ᱰᱚᱱᱮᱴ ᱟᱭᱟ, ᱪᱮᱫ ᱦᱚᱸ ᱵᱟᱝ ᱠᱟᱱᱟ, ᱪᱮᱫ ᱦᱚᱸ ᱵᱟᱝ ᱠᱟᱱᱟ᱾ ᱩᱱᱤ ᱦᱚᱲᱮ ᱵᱮᱥ ᱨᱩᱣᱟᱹᱲ ᱫᱟᱲᱮᱭᱟᱜᱼᱟ, ᱟᱯᱮᱭᱟᱜ ᱫᱚ ᱪᱮᱫ ᱦᱚᱸ ᱵᱟᱝ ᱠᱷᱮᱛᱤᱜᱼᱟ, ᱟᱯᱮ ᱫᱚ ᱟᱨᱦᱚᱸ ᱯᱮ ᱠᱚᱢᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱡᱷᱟᱲᱠᱷᱚᱸᱰ ᱨᱤᱱᱤᱡ ᱪᱤᱯ ᱢᱤᱱᱤᱥᱴᱟᱨ, ᱟᱯᱮ ᱱᱚᱣᱟ ᱫᱟᱭᱟ ᱠᱟᱛᱮᱫ ᱴᱷᱚᱯᱚᱝ ᱴᱩᱰᱩ ᱠᱟᱹᱴᱤᱡ ᱦᱮᱞᱯ ᱯᱮ ᱛᱟᱵᱚᱱ ᱯᱮ, ᱠᱟᱹᱴᱤᱡ ᱛᱟᱞᱟᱝ᱾ ᱟᱯᱮ ᱴᱷᱮᱡ ᱫᱚ ᱟᱹᱰᱤᱜᱟᱱ ᱴᱟᱠᱟ ᱢᱮᱱᱟᱜᱼᱟ, ᱦᱮᱞᱯ ᱞᱮᱠᱷᱟᱱ ᱩᱱᱤ ᱵᱟᱧᱪᱟᱣ ᱫᱟᱲᱮᱭᱟᱜᱼᱟᱭ, ᱩᱱᱤ ᱵᱮᱥ ᱨᱩᱣᱟᱹᱲ ᱫᱟᱲᱮᱭᱟᱜᱼᱟᱭ, ᱩᱱᱤ ᱵᱮᱥ ᱰᱟᱦᱟᱨ ᱛᱮ ᱟᱨᱦᱚᱸ ᱱᱚᱣᱟ ᱠᱚᱞᱟᱠᱟᱞ ᱞᱟᱭᱤᱱ ᱨᱮ ᱟᱞᱚ ᱠᱚᱭ ᱞᱟᱸᱫᱟ ᱦᱚᱪᱚ ᱫᱟᱲᱮᱭᱟᱜᱼᱟ, ᱟᱨᱦᱚᱸ ᱡᱟᱛᱨᱟ ᱠᱚᱭ ᱠᱚᱨᱟᱣ ᱫᱟᱲᱮᱭᱟᱜᱼᱟᱭ, ᱟᱞᱵᱟᱢ ᱠᱚ, ᱯᱷᱤᱞᱢ ᱠᱚᱭ ᱥᱩᱴᱤᱝ ᱫᱟᱲᱮᱭᱟᱜᱼᱟᱭ, ᱡᱚᱛᱚ ᱦᱚᱲ ᱵᱚᱱ ᱮᱱᱴᱟᱨᱴᱮᱱᱢᱮᱱᱴ ᱫᱟᱲᱮᱭᱟᱜᱼᱟ᱾ ᱛᱚ ᱟᱯᱮ ᱚᱱᱟ ᱡᱩᱫᱤ ᱯᱮ ᱠᱚᱨᱟᱣ ᱠᱷᱟᱱ ᱫᱚ ᱟᱹᱰᱤ ᱱᱟᱯᱟᱭᱚᱜᱼᱟ᱾ ᱟᱯᱮ ᱴᱷᱮᱡ ᱫᱚ ᱴᱟᱠᱟ ᱢᱮᱱᱟᱜ ᱛᱮ ᱱᱚᱣᱟ ᱠᱟᱛᱷᱟ ᱫᱚᱧ ᱞᱟᱹᱭ ᱥᱚᱫᱚᱨ ᱠᱮᱜᱼᱟ᱾ ᱟᱨ ᱡᱩᱫᱤ ᱱᱩᱱᱟᱹᱜ ᱠᱟᱛᱷᱟ ᱟᱸᱡᱚᱢ ᱠᱟᱛᱮᱫ ᱦᱚᱸ ᱟᱯᱮ ᱯᱮ ᱞᱟᱹᱭᱟ, "ᱩᱱᱤ ᱫᱚ ᱚᱠᱚᱭ ᱠᱟᱱᱟᱭ? ᱟᱞᱮ ᱪᱮᱫ ᱠᱷᱟᱹᱛᱤᱨ ᱞᱮ ᱮᱢᱟᱭᱟ? ᱩᱱᱤ ᱥᱟᱞᱟᱜ ᱟᱞᱮᱭᱟᱜ ᱥᱟᱹᱜᱟᱹᱭ ᱢᱮᱱᱟᱜᱼᱟ?" ᱪᱮᱫ ᱠᱷᱟᱹᱛᱤᱨ ᱟᱞᱮ ᱩᱱᱤ ᱵᱮᱠᱟᱨᱴᱟ ᱞᱮ ᱮᱢ ᱜᱤᱰᱤᱭᱟ? ᱛᱚᱵᱮ ᱫᱚ ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱜᱼᱟ, ᱪᱮᱫ ᱦᱚᱸ ᱵᱟᱹᱧ ᱞᱟᱹᱭᱟ᱾ ᱱᱚᱣᱟ ᱫᱚ ᱢᱤᱫᱴᱟᱝ ᱢᱟᱹᱱᱢᱤ ᱮᱴᱠᱮᱴᱚᱬᱮ ᱨᱮ ᱯᱟᱲᱟᱣ ᱠᱟᱱᱟᱭ ᱟᱨ ᱢᱤᱫᱴᱟᱝ ᱢᱟᱹᱱᱢᱤ ᱦᱮᱞᱯ ᱠᱟᱛᱷᱟ, ᱚᱱᱟ ᱵᱟᱠᱷᱨᱟ ᱟᱢ ᱡᱩᱫᱤ ᱥᱟᱹᱨᱤᱜᱮ ᱢᱤᱫᱴᱟᱝ ᱫᱩᱞᱟᱹᱲ ᱢᱮᱱᱟᱜᱼᱟ ᱥᱟᱱᱛᱟᱲ ᱦᱚᱲ ᱪᱮᱛᱟᱱ ᱨᱮ, ᱟᱵᱚᱭᱤᱡ ᱥᱟᱱᱛᱟᱲ ᱦᱚᱲ ᱦᱚᱯᱚᱱ ᱜᱮ ᱢᱤᱫᱴᱟᱝ, ᱠᱷᱟᱹᱞᱤ ᱴᱷᱚᱯᱚᱝ ᱴᱩᱰᱩ ᱢᱮᱱᱛᱮ ᱫᱚ ᱵᱟᱹᱧ ᱞᱟᱹᱭᱮᱜᱼᱟ, ᱴᱷᱚᱯᱚᱝ ᱴᱩᱰᱩ ᱫᱚᱵᱚᱱ ᱴᱷᱤᱠᱟᱹ ᱠᱟᱫᱮ ᱛᱮ ᱚᱱᱟ ᱠᱟᱛᱷᱟ ᱫᱚᱧ ᱞᱟᱹᱭᱮᱜᱼᱟ᱾ ᱡᱟᱦᱟᱸᱭ ᱦᱚᱲ ᱦᱚᱯᱚᱱ ᱜᱮ ᱡᱩᱫᱤ ᱮᱴᱠᱮᱴᱚᱬᱮ ᱨᱮ ᱯᱟᱲᱟᱣ ᱟᱠᱟᱱᱟᱭ ᱟᱨ ᱮᱴᱠᱮᱴᱚᱬᱮ ᱨᱮᱠᱚ ᱯᱟᱲᱟᱜ ᱠᱷᱟᱱ ᱯᱟᱵᱽᱞᱤᱠ, ᱱᱮᱛᱟ ᱢᱚᱱᱛᱨᱤ ᱫᱚ ᱦᱮᱞᱯ ᱵᱟᱠᱷᱨᱟ ᱥᱟᱨᱟ ᱜᱷᱟᱹᱲᱤ ᱜᱮᱠᱚ ᱢᱟᱲᱟᱝ ᱦᱤᱡᱩᱜᱼᱟ, ᱪᱮᱫᱟᱜ ᱥᱮ ᱩᱱᱠᱩ ᱥᱮᱵᱟ ᱵᱟᱠᱷᱨᱟ ᱜᱮ ᱩᱱᱠᱩ ᱢᱮᱱᱟᱜ ᱠᱚᱣᱟ᱾ ᱩᱱᱠᱩ ᱴᱷᱮᱱ ᱴᱟᱠᱟ ᱯᱚᱭᱥᱟ ᱢᱮᱱᱟᱜᱼᱟ, ᱩᱱᱠᱩ ᱫᱚᱠᱚ ᱮᱢ ᱫᱟᱲᱮᱭᱟᱠᱚᱣᱟ᱾ ᱟᱨ ᱵᱟᱝ ᱴᱟᱠᱟ ᱯᱚᱭᱥᱟ ᱵᱟᱝ ᱮᱢ ᱨᱮᱦᱚᱸ ᱩᱱᱠᱩ ᱡᱩᱫᱤ ᱦᱚᱥᱯᱤᱴᱟᱞ ᱠᱚ ᱪᱟᱞᱟᱜᱼᱟ, ᱡᱟᱦᱟᱸ ᱢᱟᱨᱟᱝ ᱢᱟᱨᱟᱝ ᱦᱚᱥᱯᱤᱴᱟᱞ ᱨᱮ, ᱩᱱᱠᱩ ᱛᱷᱨᱩ ᱛᱮ ᱮᱰᱢᱤᱥᱚᱱ ᱦᱚᱸ ᱦᱩᱭ ᱫᱟᱲᱮᱭᱟᱜᱼᱟ ᱩᱱᱠᱩᱣᱟᱜ ᱠᱚᱱᱴᱟᱠᱴ ᱛᱮ᱾ ᱛᱚ ᱟᱯᱮ ᱡᱩᱫᱤ ᱯᱮ ᱪᱟᱦᱟᱣ ᱠᱷᱟᱱ ᱫᱚ ᱱᱤᱦᱟᱹᱛᱤ ᱢᱤᱫᱴᱟᱝ ᱠᱚᱲᱟᱠᱟᱨ ᱟᱨ ᱢᱤᱫ ᱫᱷᱟᱣ ᱠᱚᱲᱟᱠᱟᱨ ᱞᱟᱹᱭᱤᱱ ᱛᱮ ᱨᱩᱣᱟᱹᱲ ᱫᱟᱲᱮᱭᱟᱜᱼᱟᱭ, ᱡᱷᱚᱛᱚ ᱦᱚᱲᱮ ᱞᱟᱸᱫᱟ ᱦᱚᱪᱚ ᱫᱟᱲᱮᱭᱟᱵᱚᱱᱟᱭ᱾ ᱚᱱᱟ ᱡᱷᱚᱛᱚ ᱦᱚᱲ, ᱢᱟᱱᱮ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱤᱥᱟᱹᱬ ᱦᱚᱲ ᱠᱚ, ᱡᱟᱦᱟᱸ ᱛᱤᱱᱟᱹᱜ ᱴᱟᱠᱟ ᱵᱟᱞᱟ ᱦᱚᱲ, ᱟᱯᱮ ᱡᱩᱫᱤ ᱯᱮ ᱪᱟᱦᱟᱣ ᱠᱷᱟᱱ ᱫᱚ ᱱᱩᱭ ᱟᱞᱮᱭᱤᱡ ᱵᱚᱭᱦᱟ, ᱟᱞᱮᱭᱤᱡ ᱢᱟᱱᱮ ᱟᱞᱮᱭᱤᱡ ᱜᱩᱨᱩ ᱞᱟᱹᱭ ᱞᱮᱠᱷᱟᱱ ᱦᱟᱸᱜ ᱠᱚᱢᱮᱰᱤ ᱠᱚ ᱡᱟᱦᱟᱸᱭ ᱞᱟᱸᱫᱟ ᱦᱚᱪᱚ ᱵᱚᱱ ᱛᱟᱦᱮᱸᱜ ᱟᱭ, ᱡᱷᱚᱛᱚ ᱦᱚᱲ ᱜᱮᱵᱚᱱ ᱞᱟᱸᱫᱟᱭ ᱛᱟᱦᱮᱸᱜᱼᱟ, ᱟᱞᱮ ᱦᱚᱸ ᱵᱷᱟᱹᱜᱤ ᱟᱡ ᱴᱷᱮᱡ ᱠᱷᱚᱡ ᱥᱤᱠᱷᱱᱟᱹᱛ ᱦᱚᱸᱞᱮ ᱧᱟᱢ ᱛᱟᱦᱮᱸᱜᱼᱟ᱾ ᱩᱱᱤ ᱱᱤᱦᱟᱹᱛᱤ ᱟᱨ ᱢᱤᱫ ᱫᱷᱟᱣ ᱱᱚᱣᱟ ᱫᱩᱱᱤᱭᱟᱹ ᱨᱮ ᱨᱩᱣᱟᱹᱲ ᱦᱮᱡ ᱫᱟᱲᱮᱭᱟᱜᱼᱟᱭ, ᱱᱚᱣᱟ ᱟᱨᱴᱤᱥᱴ ᱞᱟᱭᱤᱱ ᱨᱮ ᱨᱩᱣᱟᱹᱲ ᱦᱮᱡ ᱫᱟᱲᱮᱭᱟᱜᱼᱟᱭ, ᱚᱱᱟ ᱠᱟᱛᱷᱟᱧ ᱞᱟᱹᱭᱮᱜᱼᱟ᱾ ᱟᱨ ᱡᱩᱫᱤ ᱵᱟᱯᱮ ᱢᱮᱫ ᱞᱩᱛᱩᱨᱟᱭᱟ, ᱵᱟᱯᱮ ᱠᱚᱭᱚᱜ ᱟᱭᱟ, ᱛᱚᱵᱮ ᱫᱚ ᱟᱹᱰᱤᱜᱟᱱ ᱮᱴᱠᱮᱴᱚᱬᱮ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱹᱰᱤ ᱢᱟᱨᱟᱝ ᱮᱴᱠᱮᱴᱚᱬᱮ ᱢᱮᱱᱫᱚ ᱟᱹᱰᱤ ᱢᱟᱨᱟᱝ ᱵᱮᱢᱟᱨ ᱧᱟᱢ ᱠᱟᱫᱮᱭᱟ ᱞᱟᱹᱭ ᱜᱟᱱᱚᱜᱚᱜᱼᱟ᱾ ᱞᱟᱡ ᱯᱷᱩᱞᱟᱹᱣ ᱟᱠᱟᱱ ᱛᱟᱭᱟ᱾ ᱟᱨ ᱞᱟᱡ ᱯᱷᱩᱞᱟᱹᱣ ᱫᱚ ᱟᱹᱰᱤᱜᱟᱱ ᱠᱟᱨᱚᱱ ᱵᱚᱥᱚᱛᱚ ᱞᱟᱡ ᱯᱷᱩᱞᱟᱹᱜ ᱜᱮᱭᱟ᱾ ᱴᱤᱵᱤ ᱢᱤᱫ ᱦᱚᱲ ᱡᱩᱫᱤ ᱧᱟᱢᱮᱭᱟ, ᱴᱤᱭᱩᱵᱟᱨᱠᱩᱞᱳᱥᱤᱥ ᱡᱟᱦᱟᱸ ᱵᱚᱱ ᱢᱮᱛᱟᱜ ᱠᱟᱱᱟ, ᱴᱤᱵᱤ ᱵᱮᱢᱟᱨ ᱡᱩᱫᱤ ᱧᱟᱢᱮᱭᱟ, ᱚᱱᱟ ᱤᱫᱤ ᱠᱟᱛᱮᱫ ᱦᱚᱸ ᱞᱟᱡ ᱯᱷᱩᱞᱟᱹᱜ ᱜᱮᱭᱟ᱾ ᱟᱨ ᱡᱩᱫᱤ ᱵᱞᱟᱰ ᱠᱚ ᱟᱹᱰᱤ ᱥᱮᱫᱟᱭ ᱨᱮ ᱤᱫᱤ ᱠᱟᱜᱼᱟᱭ ᱟᱨ ᱢᱤᱫ ᱦᱚᱲ ᱴᱷᱮᱡ ᱠᱷᱚᱡ, ᱡᱩᱫᱤ ᱵᱞᱟᱰ ᱠᱚ ᱥᱚᱨᱴ ᱛᱟᱦᱮᱸ ᱠᱚᱜᱼᱟ ᱟᱨ ᱢᱤᱫ ᱦᱚᱲ ᱴᱷᱮᱡ ᱠᱷᱚᱡ ᱮ ᱤᱫᱤ ᱠᱟᱜᱼᱟᱭ, ᱛᱚ ᱚᱱᱟ ᱦᱚᱸ 10, 20, 30 ᱵᱚᱪᱷᱚᱨ ᱯᱚᱨᱮ ᱦᱚᱸ ᱚᱱᱟ ᱵᱮᱢᱟᱨ ᱩᱰᱩᱠᱚᱜ ᱜᱮᱭᱟ᱾ ᱚᱱᱟ ᱠᱚ ᱤᱫᱤ ᱠᱟᱛᱮᱫ ᱞᱟᱡ ᱯᱷᱩᱞᱟᱹᱜ ᱜᱮᱭᱟ᱾ ᱤᱱᱟᱹ ᱵᱟᱫᱮ ᱡᱩᱫᱤ ᱠᱤᱰᱱᱤ ᱰᱮᱢᱮᱡᱽ ᱟᱠᱟᱱᱟ, ᱠᱤᱰᱱᱤ ᱰᱮᱢᱮᱡᱽ ᱠᱷᱟᱹᱛᱤᱨ ᱦᱚᱸ ᱞᱟᱡ ᱯᱷᱩᱞᱟᱹᱜ ᱜᱮᱭᱟ᱾ ᱡᱩᱫᱤ ᱞᱤᱵᱷᱟᱨ ᱰᱮᱢᱮᱡᱽ ᱟᱠᱟᱱᱟ, ᱞᱤᱵᱷᱟᱨ ᱰᱮᱢᱮᱡᱚᱜ ᱨᱮᱦᱚᱸ ᱞᱟᱡ ᱯᱷᱩᱞᱟᱹᱜ ᱜᱮᱭᱟ᱾ ᱡᱩᱫᱤ ᱦᱟᱨᱴ ᱰᱮᱢᱮᱡᱽ ᱟᱠᱟᱱ ᱛᱟᱭᱟ, ᱦᱟᱨᱴ ᱵᱮᱢᱟᱨ ᱢᱮᱱᱟᱜ ᱠᱟᱜᱼᱟ, ᱚᱱᱟ ᱠᱷᱟᱹᱛᱤᱨ ᱦᱚᱸ ᱞᱟᱡ ᱯᱷᱩᱞᱟᱹᱜ ᱜᱮᱭᱟ᱾ ᱚᱱᱟ ᱵᱟᱫᱮ ᱠᱮᱱᱥᱟᱨ ᱠᱚ ᱡᱩᱫᱤ ᱛᱟᱦᱮᱸ ᱠᱚᱜᱼᱟ, ᱚᱱᱟ ᱠᱷᱟᱹᱛᱤᱨ ᱦᱚᱸ ᱞᱟᱡ ᱯᱷᱩᱞᱟᱹᱜ ᱜᱮᱭᱟ᱾ ᱱᱚᱣᱟ ᱠᱚ ᱵᱷᱤᱛᱤᱨ ᱠᱷᱚᱡ ᱡᱟᱦᱟᱱᱟᱜ ᱜᱮ ᱦᱩᱭ ᱠᱚᱜ ᱠᱷᱟᱱ ᱫᱚ ᱞᱟᱡ ᱯᱷᱩᱞᱟᱹᱜ ᱜᱮᱭᱟ᱾ ᱟᱨ ᱞᱟᱡ ᱯᱷᱩᱞᱟᱹᱣ ᱫᱚ ᱯᱟᱹᱨᱣᱟᱹ ᱧᱩ ᱦᱚᱲ ᱦᱚᱸ ᱞᱟᱡ ᱯᱷᱩᱞᱟᱹᱜ ᱛᱟᱠᱚᱣᱟ, ᱡᱩᱫᱤ ᱚᱱᱟ ᱠᱚ ᱵᱮᱢᱟᱨ ᱧᱟᱢᱮ ᱠᱷᱟᱱ, ᱟᱨ ᱵᱟᱠᱷᱟᱡ ᱫᱚ ᱯᱟᱹᱨᱣᱟᱹ ᱧᱩ ᱦᱚᱲ ᱦᱚᱸ ᱡᱩᱫᱤ ᱵᱮᱢᱟᱨ ᱵᱟᱝ ᱧᱟᱢᱮᱭᱟ, ᱞᱟᱡ ᱵᱟᱝ ᱯᱷᱩᱞᱟᱹᱜ ᱛᱟᱭᱟ᱾ ᱟᱨ ᱵᱤᱱ ᱯᱟᱹᱨᱣᱟᱹ ᱧᱩ ᱦᱚᱲ ᱦᱚᱸ ᱡᱩᱫᱤ ᱚᱱᱟ ᱠᱚ ᱵᱮᱢᱟᱨ ᱧᱟᱢᱮ ᱜᱮᱭᱟ, ᱚᱱᱮ ᱡᱮ ᱡᱟᱦᱟᱸ ᱠᱚᱧ ᱞᱟᱹᱭ ᱠᱮᱜᱼᱟ, ᱴᱤᱵᱷᱤ ᱮᱢᱟᱱ ᱛᱮᱢᱟᱱ ᱵᱮᱢᱟᱨ ᱠᱚ, ᱛᱚᱵᱮ ᱦᱚᱸ ᱞᱟᱡ ᱯᱷᱩᱞᱟᱹᱜ ᱜᱮᱭᱟ᱾ ᱚᱱᱟ ᱠᱷᱟᱹᱛᱤᱨ ᱯᱟᱹᱨᱣᱟᱹ ᱧᱩ ᱥᱟᱞᱟᱜ ᱫᱚ ᱪᱮᱫ ᱦᱚᱸ ᱥᱟᱹᱜᱟᱹᱭ ᱫᱚ ᱵᱟᱹᱱᱩᱜ ᱠᱚᱣᱟ᱾ ᱧᱩ ᱵᱟᱞᱟ ᱦᱚᱸ ᱧᱟᱢ ᱠᱚᱣᱟ, ᱵᱤᱱ ᱧᱩ ᱵᱟᱞᱟ ᱦᱚᱸ ᱧᱟᱢ ᱠᱚᱣᱟ᱾ ᱱᱚᱣᱟ ᱫᱚ ᱚᱱᱠᱟᱱ ᱞᱚᱠᱠᱷᱚᱱ ᱠᱟᱱᱟ᱾ ᱚᱱᱟ ᱞᱟᱡ ᱯᱷᱩᱞᱟᱹᱜ ᱫᱚ ᱟᱹᱰᱤ ᱨᱚᱠᱚᱢ ᱛᱮ ᱞᱟᱡ ᱯᱷᱩᱞᱟᱹᱜ ᱜᱮᱭᱟ, ᱢᱟᱱᱮ ᱞᱟᱡ ᱨᱮ ᱫᱟᱜ ᱡᱟᱣᱨᱟᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱥᱟᱱᱟᱢ ᱦᱚᱲ ᱡᱩᱫᱤ ᱟᱯᱮ ᱠᱚ ᱜᱚᱲᱚ ᱥᱚᱯᱚᱦᱚᱫ ᱯᱮ ᱮᱢᱟᱭ ᱠᱷᱟᱱ ᱫᱚ ᱥᱟᱱᱟᱢ ᱦᱚᱲ, ᱛᱚᱵᱮ ᱫᱚ ᱱᱤᱦᱟᱹᱛᱤ ᱴᱷᱚᱯᱚᱝ ᱫᱟᱫᱟ ᱟᱵᱚ ᱠᱚ ᱛᱟᱞᱟᱨᱮ ᱟᱨᱦᱚᱸᱭ ᱞᱟᱸᱫᱟ ᱦᱚᱪᱚ ᱵᱚᱱᱟᱭ᱾ ᱛᱚ ᱟᱞᱮ ᱠᱚᱢᱟ ᱱᱟᱥᱮ ᱱᱟᱥᱮ ᱡᱟᱦᱟᱸ ᱛᱤᱱᱟᱹᱜ ᱞᱮ ᱫᱟᱲᱮ ᱠᱟᱣᱜᱼᱟ, ᱚᱱᱟ ᱠᱚ ᱦᱟᱸᱜ ᱞᱮ ᱪᱷᱩᱴᱟᱹᱣ ᱟᱠᱟᱱ ᱜᱮᱭᱟ᱾ ᱢᱟᱲᱟᱝ ᱥᱮᱫ ᱟᱨᱦᱚᱸ ᱞᱮ ᱪᱷᱩᱴᱟᱹᱣ ᱠᱚᱜ ᱜᱮᱭᱟ, ᱡᱟᱦᱟᱸ ᱛᱤᱱᱟᱹᱜ ᱞᱮ ᱫᱟᱲᱮᱭᱟᱜ ᱠᱟᱱᱟ ᱰᱚᱱᱮᱴ ᱪᱷᱩᱴᱟᱹᱜ ᱠᱟᱱᱟᱞᱮ ᱟᱞᱮᱭᱟᱜ ᱦᱤᱥᱟᱹᱵ ᱛᱮ᱾ ᱟᱨ ᱵᱟᱫ ᱵᱟᱹᱠᱤ ᱛᱤᱱᱟᱹᱜ ᱵᱷᱳᱨ ᱵᱟᱞᱮ ᱫᱟᱲᱮᱭᱟᱜ ᱠᱟᱱᱟ, ᱚᱱᱟ ᱢᱟ ᱦᱟᱸᱜ ᱵᱟᱞᱮ ᱫᱟᱲᱮᱭᱟᱜ ᱠᱟᱱ ᱜᱮᱭᱟ᱾ ᱟᱨ ᱡᱟᱦᱟᱸᱭ ᱠᱚ ᱵᱟᱵᱚᱱ ᱫᱟᱲᱮ, ᱢᱟᱱᱮ ᱵᱟᱵᱚᱱ ᱪᱷᱩᱴᱟᱹᱣ ᱩᱛᱟᱹᱨ ᱟᱠᱟᱱᱟ, ᱵᱟᱵᱚᱱ ᱰᱚᱱᱮᱴ ᱩᱛᱟᱹᱨ ᱠᱟᱜᱼᱟ, ᱡᱩᱫᱤ ᱟᱯᱮᱭᱟᱜ ᱤᱪᱪᱷᱟ ᱡᱩᱫᱤ ᱱᱟᱥᱮ ᱱᱟᱥᱮ ᱵᱚᱱ ᱰᱚᱱᱮᱴ ᱠᱷᱟᱱ ᱫᱚ ᱟᱹᱰᱤ ᱱᱟᱯᱟᱭᱚᱜᱼᱟ᱾ ᱱᱤᱦᱟᱹᱛᱤ ᱟᱹᱰᱤ ᱢᱟᱱᱮ ᱨᱟᱹᱥᱠᱟᱹ ᱨᱮᱱᱟᱜ ᱠᱟᱛᱷᱟ᱾ ᱟᱞᱮᱭᱤᱡ ᱠᱚᱲᱟᱠᱟᱨ, ᱥᱟᱱᱟᱢ ᱦᱚᱲᱤᱡ ᱠᱚᱲᱟᱠᱟᱨ ᱟᱨ ᱢᱤᱫ ᱫᱷᱟᱣ ᱟᱵᱚ ᱠᱚ ᱛᱟᱞᱟᱨᱮ ᱨᱩᱣᱟᱹᱲ ᱦᱮᱡ ᱫᱟᱲᱮᱭᱟᱜᱼᱟᱭ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱟᱨ ᱚᱠᱚᱭ ᱠᱚ ᱡᱩᱫᱤ ᱦᱟᱹᱥᱩ ᱠᱟᱜ ᱯᱮᱭᱟ ᱤᱧᱟᱹᱜ ᱠᱟᱛᱷᱟ ᱨᱮ, ᱟᱞᱚᱯᱮ ᱟᱹᱲᱤᱥᱚᱜ ᱛᱟᱵᱚᱱᱟ, ᱤᱠᱟᱹᱧ ᱠᱷᱚᱡᱚᱜ ᱠᱟᱱᱟ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾